ᱥᱟᱱᱟᱢ ᱵᱚᱭᱦᱟ ᱠᱚ ᱡᱚᱦᱟᱨ ᱜᱮ᱾ ᱡᱟᱦᱟᱸ ᱞᱮᱠᱟ ᱟᱯᱮ ᱵᱟᱲᱟᱭᱟ, ᱤᱧᱟᱹᱜ ᱧᱩᱛᱩᱢ ᱛᱟᱨᱟᱠᱟᱱᱛ ᱢᱩᱨᱢᱩ ᱟᱨ ᱤᱧ ᱫᱚ ᱟᱯᱮ ᱠᱚ ᱵᱟᱠᱷᱨᱟ ᱛᱮ ᱫᱤᱱ ᱦᱤᱞᱳᱜ ᱱᱟᱣᱟ ᱱᱟᱣᱟ ᱵᱷᱤᱰᱤᱭᱳ ᱵᱮᱱᱟᱣ ᱠᱟᱛᱮᱧ ᱟᱹᱜᱩᱭᱮᱫᱼᱟ᱾ ᱛᱚ ᱵᱚᱭᱦᱟ ᱠᱚ, ᱚᱱᱠᱟ ᱜᱮ ᱛᱮᱦᱮᱧ ᱢᱤᱫᱴᱤᱡ ᱱᱟᱣᱟ ᱴᱚᱯᱤᱠ ᱟᱹᱜᱩ ᱠᱟᱛᱮᱧ ᱦᱮᱡ ᱟᱠᱟᱱᱟ᱾ ᱚᱱᱟ ᱫᱚ ᱟᱵᱚ ᱥᱚᱢᱟᱡᱽ ᱨᱮ ᱡᱚᱛᱚ ᱦᱚᱲ ᱵᱤᱥᱚᱭ ᱛᱮ ᱫᱚᱨᱠᱟᱨ ᱡᱮ ᱟᱵᱚ ᱥᱟᱱᱛᱟᱲᱤ ᱥᱚᱢᱟᱡᱽ ᱚᱫᱷᱤᱠᱟᱝᱥᱚ ᱦᱚᱲ, ᱟᱯᱮ ᱧᱮᱞ ᱯᱮ, ᱠᱤᱪᱷᱩ ᱦᱚᱲ ᱠᱤᱥᱟᱹᱬ ᱠᱟᱱᱟ ᱠᱚ, ᱢᱮᱱᱠᱷᱟᱱ ᱱᱤᱛ ᱦᱚᱸ ᱟᱹᱰᱤ ᱜᱟᱱ ᱦᱚᱲ ᱢᱮᱱᱟᱜ ᱠᱚᱣᱟ ᱡᱟᱦᱟᱸ ᱠᱤ ᱨᱮᱸᱜᱮᱡ ᱨᱮᱜᱮ ᱢᱮᱱᱟᱜ ᱠᱚᱣᱟ᱾ ᱛᱚ ᱵᱚᱭᱦᱟ ᱠᱚ, ᱟᱵᱚ ᱢᱤᱫᱴᱤᱡ ᱮᱠᱡᱟᱢᱯᱚᱞ ᱧᱮᱞᱟᱵᱚᱱ ᱡᱮ ᱟᱵᱚ ᱥᱟᱱᱛᱟᱲ ᱥᱚᱢᱟᱡᱽ ᱱᱩᱱᱟᱹᱝ ᱨᱮᱸᱜᱮᱡ ᱚᱨᱮᱡ ᱪᱮᱫᱟᱜ ᱵᱚᱱ ᱛᱟᱦᱮᱱ ᱠᱟᱱᱟ? ᱛᱚ ᱵᱚᱭᱦᱟ ᱠᱚ, ᱤᱧᱟᱹᱜ ᱡᱟᱦᱟᱸ ᱟᱭᱰᱤᱭᱟ ᱱᱚᱣᱟ ᱤᱫᱤ ᱠᱟᱛᱮ, ᱟᱵᱚ ᱥᱟᱱᱛᱟᱲ ᱥᱚᱢᱟᱡᱽ ᱢᱟᱱᱮ ᱥᱮᱫᱟᱭ ᱠᱷᱚᱱ ᱟᱵᱚ ᱫᱟᱫᱟ ᱦᱟᱲᱟᱢ ᱜᱚᱲᱚᱢ ᱠᱟᱹᱢᱤᱭᱮᱫᱼᱟ, ᱡᱟᱦᱟᱸ ᱞᱮᱠᱟ ᱪᱟᱥᱵᱟᱥ ᱠᱚᱵᱚᱱ ᱠᱟᱹᱢᱤᱭᱮᱫᱼᱟ᱾ ᱛᱚ ᱩᱱ ᱡᱚᱦᱚᱜ ᱩᱱᱠᱩ ᱦᱚᱸᱠᱚ ᱪᱟᱥᱵᱟᱥ ᱞᱮᱫᱼᱟ, ᱱᱤᱛᱚᱜ ᱟᱵᱚ ᱦᱚᱸᱵᱚᱱ ᱪᱟᱥᱵᱟᱥᱮᱫᱼᱟ, ᱟᱵᱚᱨᱮᱱ ᱜᱤᱫᱽᱨᱟᱹ ᱦᱚᱸᱠᱚ ᱪᱟᱥᱵᱟᱥᱮᱫᱼᱟ᱾ ᱟᱨ ᱵᱟᱝ ᱚᱞ ᱯᱟᱲᱦᱟᱜ ᱠᱟᱱ ᱜᱮᱭᱟ ᱠᱚ, ᱚᱞ ᱯᱟᱲᱦᱟᱣ ᱠᱟᱛᱮ ᱨᱮᱦᱚᱸ ᱩᱱᱟᱹᱝ ᱠᱳᱣᱟᱞᱤᱴᱤ ᱵᱟᱠᱚ ᱚᱞ ᱯᱟᱲᱦᱟᱣ ᱫᱟᱲᱮᱭᱟᱜ ᱠᱟᱱᱟ, ᱡᱟᱦᱟᱸ ᱯᱷᱚᱞ ᱨᱮ ᱠᱤ ᱩᱱᱠᱩ ᱞᱮᱵᱚᱨ ᱠᱚ ᱠᱟᱹᱢᱤᱭᱮᱫᱼᱟ, ᱠᱤᱝᱵᱟ ᱟᱨ ᱡᱟᱦᱟᱱᱟᱜ ᱠᱚ ᱡᱟᱦᱟᱸ ᱪᱤᱠᱟᱹᱭᱮᱫᱼᱟ᱾ ᱮᱭᱵᱷᱟᱵᱮ ᱡᱟᱦᱟᱸ ᱯᱷᱚᱞ ᱨᱮ ᱟᱵᱚ ᱥᱚᱢᱟᱡᱽ ᱵᱟᱭ ᱰᱮᱵᱷᱞᱚᱯ ᱦᱩᱭ ᱫᱟᱲᱮᱭᱟᱜ ᱠᱟᱱᱟ᱾ ᱛᱚ ᱵᱚᱭᱦᱟ ᱠᱚ, ᱱᱚᱣᱟ ᱠᱚ ᱤᱫᱤ ᱠᱟᱛᱮ ᱤᱧ ᱢᱤᱫᱴᱤᱡ ᱦᱚᱯᱚᱱ ᱥᱟᱺᱦᱤᱡ ᱠᱟᱹᱦᱱᱤᱧ ᱞᱟᱹᱭ ᱟᱯᱮᱭᱟ᱾ ᱛᱚ ᱟᱯᱮ ᱚᱠᱟ ᱞᱮᱠᱟ ᱯᱮ ᱵᱩᱡᱷᱟᱹᱣᱟ, ᱛᱟᱭᱚᱢ ᱛᱮ ᱚᱱᱟ ᱠᱚᱢᱮᱱᱴ ᱨᱮ ᱞᱟᱹᱭᱟᱹᱧ ᱛᱟᱵᱚᱱ ᱯᱮ᱾ ᱛᱚ ᱵᱚᱭᱦᱟ ᱠᱚ, ᱠᱟᱹᱦᱱᱤ ᱫᱚ ᱱᱚᱣᱟ ᱞᱮᱠᱟ ᱦᱩᱭᱱᱟ ᱡᱮ ᱢᱤᱫᱴᱤᱡ ᱨᱮᱸᱜᱮᱡ ᱦᱚᱲᱮ ᱛᱟᱦᱮᱸᱭᱟ ᱟᱨ ᱟᱡᱟᱜ ᱚᱲᱟᱜ ᱥᱟᱢᱱᱟ ᱨᱮ ᱢᱤᱫ ᱦᱚᱲ ᱠᱤᱥᱟᱹᱬ ᱦᱚᱲᱮ ᱛᱟᱦᱮᱸᱭᱟ᱾ ᱛᱚ ᱵᱚᱭᱦᱟ ᱠᱚ, ᱚᱠᱚᱭ ᱠᱤᱥᱟᱹᱬ ᱦᱚᱲ ᱠᱟᱱᱟ ᱠᱚ ᱥᱮ, ᱩᱱᱠᱩ ᱫᱚ ᱟᱠᱚ ᱧᱮᱞ ᱠᱚᱯᱮ, ᱟᱠᱚ ᱯᱚᱨᱚᱢᱯᱚᱨᱟᱜᱚᱛᱚ ᱩᱱᱠᱩ ᱨᱮᱱ ᱫᱟᱫᱟ ᱦᱟᱲᱟᱢ, ᱜᱚᱲᱚᱢ ᱦᱟᱲᱟᱢ ᱵᱟᱵᱟ ᱠᱚ ᱟᱨ ᱵᱟᱝ ᱟᱠᱚ ᱨᱮᱱ ᱜᱤᱫᱽᱨᱟᱹ ᱠᱚ, ᱩᱱᱠᱩ ᱫᱚ ᱠᱤᱥᱟᱹᱬ ᱨᱮᱜᱮ ᱠᱚ ᱛᱟᱦᱮᱱᱟ᱾ ᱦᱮᱸ, ᱟᱠᱚ ᱚᱠᱟ ᱞᱮᱠᱟ ᱠᱤᱥᱟᱹᱬ ᱨᱮᱠᱚ ᱫᱷᱚᱱ ᱯᱩᱭᱥᱟᱹ, ᱴᱟᱠᱟ ᱯᱩᱭᱥᱟᱹ ᱦᱤᱡᱩᱜᱼᱟ, ᱚᱱᱠᱟ ᱨᱮᱜᱮ ᱩᱱᱠᱩ ᱫᱚ ᱟᱹᱜᱩ ᱠᱟᱠᱚ ᱫᱚᱦᱚᱭᱟ᱾ ᱟᱨ ᱚᱠᱚᱭ ᱨᱮᱸᱜᱮᱡ ᱦᱚᱲ, ᱩᱱᱠᱩ ᱫᱚ ᱧᱮᱞ ᱠᱚᱯᱮ, ᱫᱤᱱ ᱦᱤᱞᱳᱜ ᱜᱮ ᱰᱷᱚᱯᱚᱝ, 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 ᱰᱷᱚᱯᱚᱝ ᱠᱟᱹᱢᱤ ᱟᱠᱟ ᱵᱚᱱ ᱛᱟᱦᱮᱱᱟ ᱟᱨ ᱤᱱᱠᱟᱹ ᱜᱮᱵᱚᱱ ᱛᱟᱦᱮᱱᱟ᱾ ᱛᱚ ᱵᱚᱭᱦᱟ ᱠᱚ, ᱚᱱᱟ ᱠᱷᱟᱹᱛᱤᱨ ᱛᱮ ᱩᱱᱤ ᱡᱟᱦᱟᱸ ᱨᱮᱸᱜᱮᱡ ᱦᱚᱲᱮ ᱛᱟᱦᱮᱸᱭᱟ, ᱩᱱᱤ ᱚᱸᱰᱮ ᱟᱡᱟᱜ ᱚᱲᱟᱜ ᱥᱟᱢᱱᱟ ᱨᱮ ᱡᱟᱦᱟᱸ ᱠᱤᱥᱟᱹᱬ ᱦᱚᱲ ᱛᱟᱦᱮᱸᱭᱟ, ᱩᱱᱤ ᱧᱮᱞᱛᱮ ᱟᱹᱰᱤ ᱜᱟᱱᱮ ᱯᱚᱥᱛᱟᱜ ᱛᱟᱦᱮᱸᱫ᱾ ᱟᱨ ᱫᱤᱱ ᱦᱤᱞᱳᱜ ᱥᱮᱛᱟᱜ ᱨᱮ ᱵᱮᱨᱮᱫ ᱠᱟᱛᱮ ᱵᱷᱚᱜᱚᱵᱟᱱᱮ ᱦᱚᱦᱚᱣᱟᱭᱟ, "ᱦᱮ ᱵᱷᱚᱜᱚᱵᱟᱱ, ᱪᱮᱫ ᱞᱮᱠᱟᱨᱮᱢ ᱡᱚᱱᱢᱚ ᱠᱤᱫᱤᱧᱟ? ᱱᱚᱰᱮ ᱱᱩᱱᱟᱹᱝ ᱨᱮᱸᱜᱮᱡ ᱚᱲᱟᱜ ᱨᱮ ᱱᱚᱝᱠᱟ ᱤᱧ ᱨᱮᱸᱜᱮᱡ ᱨᱮ ᱢᱤᱱᱟᱹᱧᱟ, ᱟᱨ ᱤᱧ ᱥᱟᱢᱱᱟ ᱨᱮ ᱱᱩᱭ ᱢᱮᱛᱟᱭ, ᱧᱮᱞᱮ ᱢᱮ ᱚᱠᱟ ᱞᱮᱠᱟ ᱯᱟᱠᱟ ᱫᱚᱞᱟᱱ ᱢᱮᱱᱟᱜ ᱛᱟᱭᱟ, ᱜᱟᱹᱰᱤ ᱜᱷᱚᱲᱟ ᱡᱚᱛᱚᱣᱟᱜ ᱢᱮᱱᱟᱜ ᱛᱟᱭᱟ᱾" ᱛᱚ ᱵᱚᱭᱦᱟ ᱠᱚ, ᱱᱚᱣᱟ ᱠᱟᱛᱷᱟ ᱟᱸᱡᱚᱢ ᱠᱟᱛᱮ ᱢᱤᱫ ᱫᱤᱱ ᱦᱤᱞᱳᱜ ᱥᱚᱭᱚᱝ ᱵᱷᱚᱜᱚᱵᱟᱱᱮ ᱟᱬᱜᱚ ᱦᱮᱡ ᱮᱱᱟ ᱟᱨᱮ ᱢᱮᱛᱟᱭ ᱠᱟᱱᱟ, "ᱭᱟᱨ, ᱪᱮᱫ ᱯᱨᱚᱵᱞᱮᱢ ᱛᱟᱢ ᱟᱢᱟᱜ? ᱪᱮᱫᱟᱜ ᱱᱚᱝᱠᱟᱢ ᱫᱤᱱ ᱦᱤᱞᱳᱜ ᱮᱢ ᱦᱚᱦᱚᱣᱟᱹᱧ ᱠᱟᱱᱟ ᱟᱨᱮᱢ ᱢᱤᱛᱟᱹᱧ ᱠᱟᱱᱟ, ᱟᱢ ᱨᱮᱸᱜᱮᱡ ᱜᱮᱭᱟᱢ, ᱟᱢ ᱨᱮᱸᱜᱮᱡ ᱜᱮᱭᱟᱢ? ᱢᱮᱱᱟᱭᱟ, ᱱᱩᱭᱟᱜ ᱯᱟᱠᱟ ᱫᱚᱞᱟᱱ ᱡᱚᱛᱚᱣᱟᱜ ᱢᱮᱱᱟᱜ ᱛᱟᱭᱟ ᱟᱨ ᱤᱧ ᱫᱚ ᱨᱮᱸᱜᱮᱡ ᱨᱮᱜᱮ ᱢᱤᱱᱟᱹᱧᱟ, ᱵᱟᱢ ᱴᱷᱤᱠᱟᱹᱧ ᱠᱟᱱᱟ᱾ ᱟᱫᱚ ᱚᱱᱟ ᱦᱚᱸ ᱴᱷᱤᱠ ᱜᱮᱭᱟ, ᱛᱚᱵᱮ ᱢᱤᱫᱴᱤᱡ ᱵᱚᱱ ᱠᱟᱹᱢᱤᱭᱟ, ᱩᱱᱤ ᱡᱟᱦᱟᱸ ᱟᱢ ᱞᱟᱹᱭᱮᱫ ᱟᱢ ᱠᱤᱥᱟᱹᱬ ᱦᱚᱲ, ᱩᱱᱤ ᱨᱮᱸᱜᱮᱡ ᱨᱩᱣᱟᱹᱲᱮ ᱠᱟᱱᱟ᱾ ᱦᱮᱸ, ᱟᱨ ᱵᱟᱨ ᱦᱚᱲ ᱢᱤᱫ ᱫᱷᱟᱣ ᱛᱮ ᱢᱤᱫᱴᱤᱡ ᱚᱲᱟᱜ, ᱢᱤᱫᱴᱤᱡ ᱡᱟᱭᱜᱟ ᱨᱮ ᱫᱚᱦᱚ ᱵᱤᱱᱟᱹᱧ᱾ ᱛᱚ ᱵᱚᱭᱦᱟ ᱠᱚ, ᱩᱱᱤ ᱦᱚᱲ ᱦᱚᱦᱚᱣᱟᱫᱮᱭᱟᱭ ᱟᱨ ᱩᱱᱤ ᱦᱚᱲᱮ ᱨᱟᱹᱡᱤᱭᱮᱱᱟ᱾ ᱛᱚ ᱵᱟᱨ ᱦᱚᱲᱮ ᱢᱟᱱᱮ ᱨᱮᱸᱜᱮᱡ ᱠᱟᱛᱮ ᱫᱚᱦᱚ ᱠᱮᱫ ᱠᱤᱱᱟᱭ᱾ ᱛᱚ ᱵᱚᱭᱦᱟ ᱠᱚ, ᱚᱠᱚᱭ ᱠᱤᱥᱟᱹᱬ ᱦᱚᱲ, ᱩᱱᱤ ᱢᱟ ᱵᱩᱫᱽᱫᱷᱤ, ᱠᱤᱥᱟᱹᱬ ᱵᱩᱫᱽᱫᱷᱤ ᱛᱟᱭ, ᱚᱠᱟ ᱞᱮᱠᱟᱛᱤᱧ ᱠᱤᱥᱟᱹᱬᱚᱜᱼᱟ, ᱚᱱᱟ ᱵᱩᱫᱽᱫᱷᱤ ᱛᱟᱭ᱾ ᱛᱚ ᱵᱚᱭᱦᱟ ᱠᱚ, ᱩᱱᱠᱤᱱ ᱡᱟᱦᱟᱸ ᱨᱮᱸᱜᱮᱡ ᱮᱱᱟ ᱠᱤᱱ, ᱨᱮᱸᱜᱮᱡ ᱦᱚᱲ ᱠᱟᱛᱮ ᱡᱮ ᱫᱚᱥᱟᱨ ᱦᱤᱞᱳᱜ ᱠᱷᱚᱱ ᱩᱱᱠᱤᱱᱟᱜ ᱠᱟᱹᱢᱤ ᱦᱩᱭᱱᱟ ᱡᱮ ᱵᱟᱨ ᱦᱚᱲ ᱢᱤᱫᱴᱤᱡ ᱜᱟᱰᱟ ᱨᱮᱠᱤᱱ ᱪᱟᱞᱟᱜᱼᱟ ᱟᱨ ᱦᱟᱹᱠᱩ ᱠᱤᱱ ᱥᱟᱵ ᱠᱚᱣᱟ᱾ ᱛᱚ ᱵᱚᱭᱦᱟ ᱠᱚ, ᱡᱟᱦᱟᱸ ᱪᱟᱞᱟᱣ ᱮᱱᱟ ᱠᱤᱱ, ᱱᱩᱭ ᱨᱮᱸᱜᱮᱡ ᱦᱚᱲ ᱛᱟᱦᱮᱸᱭᱟ, ᱩᱱᱤ ᱯᱩᱱᱭᱟ ᱦᱟᱹᱠᱩᱭ ᱥᱟᱵ ᱠᱮᱫ ᱠᱚᱣᱟ᱾ ᱟᱨ ᱡᱟᱦᱟᱸ ᱱᱟᱹᱭ ᱠᱤᱥᱟᱹᱬ ᱦᱚᱲ ᱨᱮᱸᱜᱮᱡ ᱞᱮᱱᱟᱭ, ᱩᱱᱤ ᱦᱚᱸ ᱯᱩᱱᱭᱟ ᱦᱟᱹᱠᱩᱭ ᱥᱟᱵ ᱠᱮᱫ ᱠᱚᱣᱟᱭ᱾ ᱛᱚ ᱥᱟᱵ ᱠᱟᱛᱮ ᱚᱲᱟᱜ ᱠᱤᱱ ᱟᱹᱜᱩ ᱠᱮᱫ ᱠᱚᱣᱟ᱾ ᱩᱱᱤ ᱡᱟᱦᱟᱸ ᱨᱮᱸᱜᱮᱡ ᱦᱚᱲ, ᱩᱱᱤ ᱟᱠᱚ ᱚᱲᱟᱜ ᱯᱚᱨᱤᱵᱟᱨ ᱥᱟᱞᱟᱜ ᱢᱮᱥᱟ ᱠᱟᱛᱮ ᱡᱚᱛᱚ ᱵᱮᱥ ᱡᱚᱢ ᱧᱩ ᱠᱟᱛᱮ ᱢᱚᱡᱽ ᱛᱮᱠᱚ ᱡᱟᱹᱯᱤᱫ ᱠᱮᱜᱼᱟ᱾ ᱟᱨ ᱡᱟᱦᱟᱸᱭ ᱦᱟᱹᱱᱤ ᱠᱤᱥᱟᱹᱬ ᱦᱚᱲ ᱨᱮᱸᱜᱮᱡ ᱞᱮᱱᱟᱭ, ᱩᱱᱤ ᱯᱩᱱᱭᱟ ᱦᱟᱹᱠᱩ ᱠᱷᱚᱱ ᱵᱟᱨᱭᱟ ᱦᱟᱹᱠᱩ ᱤᱫᱤ ᱠᱮᱫ ᱠᱚᱛᱮ ᱡᱚᱛᱚ ᱦᱟᱹᱠᱩᱭ ᱟᱹᱠᱷᱨᱤᱧ ᱠᱮᱫ ᱠᱚᱣᱟ᱾ ᱟᱹᱠᱷᱨᱤᱧ ᱠᱟᱛᱮ ᱟᱠᱚ ᱚᱲᱟᱜ ᱡᱚᱢ ᱵᱟᱠᱷᱨᱟ ᱡᱟᱦᱟᱸ ᱛᱤᱱᱟᱹᱜ ᱥᱟᱢᱟᱱ ᱟᱹᱜᱩ ᱠᱮᱜᱼᱟ ᱟᱨ ᱢᱤᱫᱴᱤᱡ ᱮᱠᱥᱴᱨᱟ ᱵᱟᱹᱲᱥᱤ ᱰᱟᱝ ᱮ ᱟᱹᱜᱩ ᱛᱚᱨᱟ ᱠᱮᱜᱼᱟ᱾ ᱛᱚ ᱡᱚᱠᱷᱚᱱ ᱫᱚᱥᱟᱨ ᱦᱤᱞᱳᱜ ᱥᱮᱴᱮᱨ ᱮᱱᱟ, ᱫᱚᱥᱟᱨ ᱦᱤᱞᱳᱜ ᱦᱚᱸ ᱦᱟᱹᱠᱩ ᱥᱮᱸᱫᱽᱨᱟ ᱠᱤᱱ ᱪᱟᱞᱟᱣ ᱮᱱᱟ᱾ ᱱᱩᱭ ᱦᱚᱲ ᱫᱚ, ᱨᱮᱸᱜᱮᱡ ᱦᱚᱲ ᱫᱚ, ᱚᱱᱟ ᱢᱤᱫᱴᱤᱡ ᱵᱟᱹᱲᱥᱤ ᱰᱟᱝ ᱤᱫᱤ ᱠᱟᱛᱮ ᱜᱮ ᱪᱟᱞᱟᱣ ᱮᱱᱟᱭ᱾ ᱢᱮᱱᱠᱷᱟᱱ ᱫᱩᱥᱨᱟᱹ ᱡᱟᱦᱟᱸᱭ ᱱᱩᱭ ᱠᱤᱥᱟᱹᱬ ᱦᱚᱲᱮ ᱛᱟᱦᱮᱸᱭᱟ, ᱩᱱᱤ ᱫᱚ ᱟᱨ ᱢᱤᱫ ᱦᱚᱲᱮ ᱤᱫᱤ ᱛᱚᱨᱟ ᱠᱮᱫᱮᱭᱟ᱾ ᱢᱮᱱᱮᱫᱼᱟᱭ, "ᱱᱚᱣᱟ ᱵᱟᱹᱲᱥᱤ ᱰᱟᱝ ᱛᱮ ᱟᱢ ᱡᱟᱦᱟᱸ ᱛᱤᱱᱟᱹᱜ ᱥᱟᱵ ᱠᱚᱣᱟ, ᱚᱱᱟ ᱠᱷᱚᱱ ᱟᱢ ᱢᱤᱫᱴᱤᱡ ᱦᱟᱹᱠᱩ ᱟᱢᱤᱧ ᱮᱢᱟᱢᱟ᱾" ᱛᱚ ᱵᱚᱭᱦᱟ ᱠᱚ, ᱤᱱᱟᱹᱠᱷᱟᱱ ᱱᱩᱭ ᱡᱟᱦᱟᱸᱭ ᱠᱤᱥᱟᱹᱬ ᱦᱚᱲ, ᱱᱩᱭ ᱵᱟᱨᱭᱟ ᱵᱟᱹᱲᱥᱤ ᱰᱟᱝ ᱮ ᱤᱫᱤ ᱞᱮᱜᱼᱟ, ᱡᱟᱦᱟᱸ ᱯᱷᱚᱞ ᱨᱮᱜᱮ ᱯᱩᱱᱭᱟᱹ ᱯᱩᱱᱭᱟᱹ ᱟᱴᱴᱤ ᱦᱟᱹᱠᱩᱭ ᱥᱟᱵ ᱠᱮᱫ ᱠᱚᱣᱟ᱾ ᱟᱨ ᱱᱟᱹᱭ ᱡᱟᱦᱟᱸᱭ ᱨᱮᱸᱜᱮᱡ ᱦᱚᱲ, ᱩᱱᱤ ᱦᱚᱸ ᱯᱩᱱᱭᱟᱹ ᱦᱟᱹᱠᱩᱭ ᱥᱟᱵ ᱠᱮᱫ ᱠᱚᱣᱟ᱾ ᱦᱮᱡ ᱮᱱᱟᱭ ᱩᱱᱤ ᱫᱚ ᱯᱷᱮᱲᱤ ᱦᱮᱡ ᱮᱱᱟᱭ, ᱚᱱᱠᱟ ᱜᱮ ᱡᱚᱢ ᱧᱩ ᱠᱟᱛᱮ ᱵᱟᱥ ᱢᱚᱡᱽ ᱛᱮᱠᱚ ᱡᱟᱹᱯᱤᱫ ᱠᱮᱜᱼᱟ᱾ ᱢᱮᱱᱠᱷᱟᱱ ᱡᱟᱦᱟᱸᱭ ᱦᱟᱹᱱᱤ ᱠᱤᱥᱟᱹᱬ ᱦᱚᱲ, ᱩᱱᱤ ᱩᱱᱠᱩ ᱡᱷᱚᱛᱚ ᱦᱟᱹᱠᱩ ᱪᱟᱞᱟᱣ ᱛᱮ ᱵᱟᱡᱟᱨ ᱨᱮ ᱟᱹᱠᱷᱨᱤᱧ ᱠᱮᱫ ᱠᱚᱣᱟᱭ᱾ ᱟᱨ ᱟᱹᱠᱷᱨᱤᱧ ᱠᱟᱛᱮ ᱯᱷᱮᱲᱤ ᱟᱨ ᱢᱤᱫᱴᱤᱡ ᱵᱟᱹᱲᱥᱤ ᱰᱟᱝ ᱮ ᱠᱤᱨᱤᱧ ᱠᱮᱜᱼᱟ᱾ ᱛᱚ ᱤᱧᱟᱹᱜ ᱞᱟᱹᱭ ᱨᱮᱭᱟᱜ ᱢᱟᱱᱮ ᱫᱚ, ᱢᱟᱱᱮ ᱚᱱᱠᱟ ᱜᱮ ᱫᱤᱱ ᱯᱚᱨᱛᱮ ᱫᱤᱱ, ᱫᱤᱱ ᱯᱚᱨᱛᱮ ᱫᱤᱱ ᱩᱱᱤ ᱦᱚᱲ ᱟᱡᱟᱜ ᱤᱱᱠᱟᱢ ᱢᱟᱞᱴᱤᱯᱞᱟᱭ ᱦᱩᱭᱮᱱ ᱛᱟᱭᱟ᱾ ᱟᱨ ᱱᱩᱭ ᱨᱮᱸᱜᱮᱡ ᱦᱚᱲ ᱫᱚ ᱟᱡᱟᱜ ᱧᱮᱞ ᱠᱟᱛᱮ ᱪᱮᱫ ᱦᱚᱸ ᱵᱩᱫᱽᱫᱷᱤ ᱜᱮ ᱵᱟᱝ ᱵᱚᱞᱚ ᱟᱫᱮᱭᱟ᱾ ᱡᱟᱦᱟᱸ ᱯᱷᱚᱞ ᱨᱮᱜᱮ ᱢᱤᱫᱴᱤᱡ ᱚᱱᱟ ᱫᱤᱱ ᱦᱮᱡ ᱮᱱᱟ, ᱩᱱᱤ ᱡᱟᱦᱟᱸ ᱠᱤᱥᱟᱹᱬ ᱦᱚᱲ ᱠᱷᱚᱱ ᱨᱮᱸᱜᱮᱡ ᱦᱚᱲ ᱞᱮᱱᱟᱭ, ᱵᱷᱮ ᱟᱨ ᱫᱚ ᱠᱤᱥᱟᱹᱬ ᱦᱚᱲ ᱨᱮᱱᱟᱜ ᱯᱟᱠᱟ ᱫᱚᱞᱟᱱ, ᱜᱟᱹᱰᱤ ᱜᱷᱚᱲᱟ ᱡᱚᱛᱚ ᱟᱡ ᱡᱚᱛᱚ ᱨᱚᱠᱚᱢ ᱠᱮᱜᱼᱟ᱾ ᱟᱨ ᱱᱟᱹᱭ ᱨᱮᱸᱜᱮᱡ ᱦᱚᱲ ᱫᱚ ᱩᱱᱤ ᱫᱚ ᱫᱤᱱ ᱜᱮ ᱰᱷᱚᱯᱚᱝ ᱰᱷᱚᱯᱚᱝ, ᱫᱤᱱ ᱜᱮ ᱰᱷᱚᱯᱚᱝ ᱰᱷᱚᱯᱚᱝ, ᱛᱮᱦᱮᱧ ᱰᱷᱚᱯᱚᱝ ᱰᱷᱚᱯᱚᱝ, ᱜᱟᱯᱟ ᱰᱷᱚᱯᱚᱝ ᱰᱷᱚᱯᱚᱝ, ᱜᱩᱡᱩᱜ ᱫᱷᱟᱹᱵᱤᱡ ᱦᱚᱸ ᱰᱷᱚᱯᱚᱝ ᱰᱷᱚᱯᱚᱝ ᱨᱮᱜᱮ ᱛᱟᱦᱮᱸᱭᱮᱱᱟᱭ᱾ ᱛᱚ ᱵᱚᱭᱦᱟ ᱠᱚ, ᱱᱚᱣᱟ ᱢᱤᱫᱴᱤᱡ ᱟᱭᱰᱤᱭᱟ, ᱢᱮᱱᱴᱟᱞᱤᱴᱤ, ᱦᱮᱸ, ᱚᱠᱟ ᱞᱮᱠᱟᱛᱮ ᱟᱵᱚ ᱯᱩᱭᱥᱟᱹ ᱫᱚᱦᱚᱭᱟᱵᱚᱱ, ᱤᱱᱵᱷᱮᱥᱴᱢᱮᱱᱴ ᱟᱵᱚᱱ, ᱟᱨ ᱜᱤᱫᱽᱨᱟᱹ ᱜᱤᱫᱽᱨᱟᱹ ᱵᱚᱱ ᱯᱟᱲᱦᱟᱣ ᱠᱚᱣᱟ, ᱟᱨ ᱢᱟᱲᱟᱝ ᱥᱮᱫ ᱵᱚᱱ ᱚᱠᱟ ᱞᱮᱠᱟ ᱵᱚᱱ ᱫᱚᱦᱚ ᱠᱚᱣᱟ, ᱱᱚᱣᱟ ᱢᱤᱫᱴᱤᱡ ᱠᱟᱹᱦᱱᱤ ᱤᱧ ᱡᱟᱦᱟᱸᱧ ᱩᱭᱦᱟᱹᱨ ᱞᱮᱜᱼᱟ, ᱟᱯᱮᱧ ᱞᱟᱹᱭᱟᱫ ᱯᱮᱭᱟ᱾ ᱟᱯᱮ ᱚᱠᱟ ᱞᱮᱠᱟ ᱯᱮ ᱵᱩᱡᱷᱟᱹᱣ ᱠᱮᱜᱼᱟ, ᱚᱱᱟ ᱟᱯᱮ ᱠᱚᱢᱮᱱᱴ ᱠᱟᱛᱮ ᱞᱟᱹᱭ ᱯᱮ᱾ ᱛᱚ ᱵᱚᱭᱦᱟ ᱠᱚ, ᱛᱮᱦᱮᱧ ᱵᱟᱠᱷᱨᱟ ᱫᱚ ᱱᱤᱱᱟᱹᱜ ᱜᱮ᱾ ᱥᱟᱱᱟᱢ ᱠᱚ ᱡᱚᱦᱟᱨ᱾